ᱥᱟᱱᱟᱢ ᱠᱚ ᱡᱚᱦᱟᱨ ᱜᱮ᱾ ᱱᱚᱣᱟ ᱵᱞᱚᱜ ᱪᱮᱱᱮᱞ ᱨᱮ ᱟᱯᱮ ᱠᱚ ᱟᱨ ᱢᱤᱫ ᱫᱷᱟᱣ ᱥᱟᱹᱜᱩᱱ ᱫᱟᱨᱟᱢ᱾ ᱟᱨ ᱛᱮᱦᱮᱧ ᱫᱤᱥᱚᱢ ᱢᱟ ᱦᱮᱡ ᱞᱮᱱᱟᱞᱮ ᱵᱷᱳᱴ ᱮᱢᱚᱜ ᱜᱮ, ᱟᱫᱚ ᱮᱢ ᱵᱟᱲᱟ ᱠᱮᱜᱼᱟ ᱞᱮ᱾ ᱩᱥᱠᱮ ᱵᱟᱫ ᱚᱲᱟᱜ ᱦᱚᱲ ᱠᱚ ᱥᱟᱞᱟᱜ ᱦᱚᱸ ᱴᱟᱭᱤᱢ ᱢᱟ ᱠᱷᱟᱸᱰᱟᱣ ᱫᱚᱨᱠᱟᱨ ᱠᱟᱱ ᱜᱮᱭᱟ᱾ ᱛᱚ ᱛᱮᱦᱮᱧ ᱫᱚ ᱯᱞᱟᱱ ᱠᱟᱜ ᱞᱮ ᱵᱟᱹᱨᱩ ᱵᱟᱠᱷᱟᱱ ᱠᱩᱫ ᱞᱮ ᱡᱚᱢᱟ᱾ ᱟᱫᱚ ᱪᱟᱞᱟᱣ ᱞᱮᱱ ᱜᱮᱵᱚᱱ, ᱨᱤᱢᱤᱞ ᱠᱚᱦᱚᱸ ᱨᱟᱠᱟᱵ ᱤᱫᱤ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱵᱚᱱ, ᱯᱩᱨᱟᱹ ᱥᱟᱹᱨᱫᱤ ᱨᱤᱢᱤᱞ ᱠᱟᱜᱼᱟᱭ᱾ ᱟᱨ ᱦᱚᱨᱚᱵᱚᱨᱚ ᱪᱟᱞᱟᱣ ᱠᱟᱛᱮᱱ ᱵᱩᱞᱩᱝ ᱢᱟᱹᱨᱤᱪ ᱠᱚᱠᱚ ᱨᱮᱰᱤ ᱠᱟᱜ ᱛᱟᱞᱮᱭᱟ ᱥᱮ, ᱟᱫᱚ ᱪᱟᱞᱟᱣ ᱠᱟᱛᱮᱱ ᱚᱱᱟ ᱵᱟᱝ ᱡᱚᱢ ᱞᱮᱠᱷᱟᱱ ᱦᱚᱸ ᱵᱟᱭ ᱠᱚᱢᱯᱞᱤᱴᱚᱜ ᱛᱟᱞᱮᱭᱟ ᱱᱟᱦᱟᱜ᱾ ᱛᱚ ᱚᱱᱟᱜᱮ ᱪᱟᱞᱟᱜ ᱟᱞᱮ ᱱᱤᱛᱚᱜ᱾ ᱚᱲᱟᱜ ᱨᱮ ᱥᱚᱠᱛᱚ ᱠᱚ ᱨᱚᱦᱮᱫ ᱞᱮᱭᱟ ᱱᱟᱦᱟᱜ, ᱟᱨ ᱫᱟᱬᱟᱱ ᱠᱟᱱᱟ ᱯᱮ ᱟᱨ ᱵᱟᱹᱨᱩ ᱯᱮ ᱡᱚᱢᱮᱜᱼᱟ, ᱪᱮᱫ ᱯᱮ ᱪᱤᱠᱟᱹᱭᱮᱜᱼᱟ? ᱛᱚ ᱚᱱᱟᱜᱮ ᱞᱚᱜᱚᱱ ᱫᱷᱟᱨᱟ ᱪᱟᱞᱟᱣ ᱠᱟᱛᱮ ᱞᱚᱜᱚᱱ ᱫᱷᱟᱨᱟ ᱨᱩᱣᱟᱹᱲ ᱦᱮᱡ ᱦᱩᱭᱩᱜᱼᱟ᱾ ᱛᱚ ᱪᱚᱞᱚ, ᱟᱨ ᱚᱠᱟ ᱠᱚᱨᱮ ᱴᱤᱢ ᱠᱚ ᱛᱤᱧ ᱢᱮᱱᱟᱜ ᱠᱚᱣᱟ, ᱩᱱᱠᱩ ᱠᱚ ᱯᱟᱱᱛᱮ ᱧᱟᱢ ᱠᱟᱛᱮᱫ ᱟᱨ ᱦᱚᱨᱚᱵᱚᱨᱚ ᱪᱟᱞᱟᱣ ᱦᱩᱭᱩᱜᱼᱟ ᱟᱨ ᱨᱩᱣᱟᱹᱲ ᱦᱮᱡ ᱦᱩᱭᱩᱜᱼᱟ᱾ ᱤᱱᱟᱹ ᱠᱚᱢ ᱴᱟᱭᱤᱢ ᱨᱮᱜᱮ ᱚᱱᱟ ᱫᱚ ᱪᱟᱵᱟᱜ ᱫᱚᱨᱠᱟᱨ ᱠᱟᱱᱟ᱾ ᱪᱚᱞᱚ᱾ ᱠᱚ ᱠᱷᱩᱪᱨᱟᱹ ᱴᱤᱢ ᱛᱟᱞᱮ, ᱟᱞᱮ ᱯᱩᱨᱟᱹ ᱡᱚᱛᱚ ᱞᱮ ᱪᱟᱞᱟᱜ ᱠᱟᱱᱟ, ᱵᱟᱹᱨᱩ ᱛᱤᱭᱳᱜ, ᱠᱩᱫ ᱡᱚᱢ, ᱥᱮᱸᱫᱽᱨᱟ ᱞᱮ ᱛᱮᱦᱮᱧ ᱞᱮ ᱪᱟᱞᱟᱜᱼᱟ᱾ ᱟᱨ ᱯᱮᱲᱟ ᱠᱚ᱾ ᱟᱨ ᱱᱤᱛᱚᱜ ᱫᱚ ᱥᱤᱛᱩᱝ ᱫᱚ ᱵᱟᱭ ᱥᱤᱛᱩᱝ ᱠᱟᱜᱼᱟ, ᱠᱟᱹᱴᱤᱡ ᱮ ᱠᱚᱢ ᱧᱚᱜ ᱠᱟᱜᱼᱟ᱾ ᱠᱚᱢ ᱠᱟᱜᱼᱟᱭ ᱢᱟᱱᱮ ᱫᱚ ᱰᱩᱸᱰᱨᱩᱜ ᱠᱟᱜᱼᱟᱭ᱾ ᱟᱨ ᱪᱟᱛᱚᱢ ᱵᱟᱵᱚᱱ ᱟᱹᱜᱩ ᱞᱮᱜᱼᱟ? ᱞᱚᱜᱚᱱ ᱵᱚ ᱦᱤᱡᱩᱜᱼᱟ ᱱᱟᱦᱟᱜ᱾ ᱟᱨ ᱱᱩᱠᱩ ᱴᱤᱢ ᱯᱩᱨᱟᱹ ᱠᱚ ᱵᱟᱲᱟᱭ ᱠᱟᱜ ᱛᱟᱞᱮᱭᱟ ᱚᱠᱟᱨᱮ ᱴᱷᱟᱹᱣᱠᱟᱹ ᱫᱷᱟᱨᱟ ᱡᱚ ᱠᱟᱱᱟ ᱵᱮᱥ ᱫᱷᱟᱨᱟ᱾ ᱟᱨ ᱚᱱᱛᱮ ᱠᱚ ᱪᱟᱞᱟᱜ ᱠᱟᱱᱟ ᱞᱮ᱾ ᱱᱚᱜᱼᱚᱭ ᱧᱮᱞᱮᱫᱼᱟ ᱯᱮ ᱪᱮᱫ ᱞᱮᱠᱟ ᱵᱩᱨᱩ, ᱯᱩᱨᱟᱹ ᱥᱩᱨ ᱜᱮ ᱛᱟᱞᱮᱭᱟ ᱵᱩᱨᱩ ᱫᱷᱟᱨᱮ ᱨᱮ ᱚᱲᱟᱜ ᱛᱟᱞᱮ᱾ ᱟᱨ ᱱᱚᱝᱠᱟᱛᱮ ᱱᱩᱠᱤᱱ ᱜᱤᱫᱽᱨᱟᱹ ᱫᱚ ᱵᱟᱹᱠᱤᱱ ᱵᱚᱛᱚᱨᱚᱜ ᱠᱟᱱᱟ ᱥᱮ? ᱮᱭ, ᱧᱮᱞ ᱠᱟᱜ ᱵᱤᱱ ᱦᱚᱨ᱾ ᱮᱭ, ᱦᱚᱲ ᱢᱮᱱᱟᱜ ᱠᱚᱣᱟ ᱥᱮ ᱵᱟᱹᱱᱩᱜ ᱠᱚᱣᱟ ᱦᱟᱱᱛᱮ? ᱮᱠᱷᱮᱱ ᱥᱮᱬᱟ ᱥᱮᱬᱟ ᱦᱚᱲ ᱞᱮ ᱦᱮᱡ ᱟᱠᱟᱱᱟ᱾ ᱟᱨ ᱡᱟᱦᱟᱱᱟᱜ ᱡᱩᱫᱤ ᱱᱚᱣᱟ ᱵᱤᱨ ᱨᱮ, ᱵᱚᱛᱚᱨ ᱫᱚ ᱵᱟᱝ, ᱱᱚᱣᱟ ᱠᱚᱨᱮ ᱫᱚᱞᱮ ᱫᱟᱬᱟ ᱵᱟᱲᱟᱭ ᱜᱮᱭᱟ, ᱥᱩᱨ ᱜᱮᱫᱚ᱾ ᱟᱨ ᱦᱟᱱᱛᱮ ᱟᱨᱦᱚᱸ ᱡᱷᱟᱹᱞ ᱢᱮᱱᱟᱜᱼᱟ, ᱟᱹᱰᱤ ᱡᱷᱟᱹᱞ᱾ ᱚᱱᱛᱮ ᱦᱚᱸ ᱦᱟᱱᱮ, ᱚᱱᱛᱮ ᱦᱟᱱᱮ, ᱚᱱᱛᱮ ᱫᱚ ᱯᱩᱨᱟᱹ ᱜᱮ᱾ ᱮ, ᱨᱤᱢᱤᱞ ᱞᱮᱠᱟ ᱡᱟᱹᱯᱩᱫᱟᱭ ᱥᱮ ᱪᱤᱠᱟᱹᱭᱟᱭ? ᱦᱤᱡᱩᱜ ᱢᱮ᱾ ᱛᱤᱱᱟᱹᱝ ᱪᱮᱦᱨᱟ ᱡᱚ ᱠᱟᱱᱟ, ᱞᱚᱯᱮ ᱛᱚᱯᱮ᱾ ᱪᱩᱱᱩ, ᱱᱚᱛᱮ ᱦᱤᱡᱩᱜ ᱢᱮ᱾ ᱧᱮᱞᱮᱜᱼᱟ ᱵᱚᱱ ᱱᱚᱜᱼᱚᱭ ᱛᱚ, ᱱᱚᱜᱼᱚ ᱱᱚᱝᱠᱟ ᱱᱚᱣᱟ ᱫᱟᱨᱮᱴᱟ, ᱟᱨ ᱱᱚᱰᱮ ᱧᱩᱨ ᱵᱟᱲᱟ ᱠᱟᱱᱟ᱾ ᱟᱞᱮ ᱞᱮ ᱦᱟᱞᱟᱝ ᱧᱚᱜᱟ ᱠᱤᱪᱷᱩ, ᱟᱨ ᱠᱤᱪᱷᱩ ᱞᱮ ᱠᱷᱟᱹᱰᱭᱟᱹᱜ ᱧᱚᱜᱟᱞᱮ᱾ ᱯᱩᱨᱟᱹ ᱱᱚᱜᱼᱚ ᱱᱚᱝᱠᱟ ᱥᱚᱠᱛᱚ ᱡᱚ ᱠᱟᱱᱟ᱾ ᱟᱫᱚ ᱟᱹᱰᱤ ᱪᱚᱴ ᱨᱮᱜᱮ ᱢᱮᱱᱟᱜᱼᱟ, ᱠᱷᱟᱹᱰᱭᱟᱹᱜ ᱛᱮᱦᱚᱸ ᱵᱟᱭ ᱥᱮᱴᱮᱨᱚᱜ ᱠᱟᱱᱟ᱾ ᱢᱮᱨᱚᱢ ᱠᱚᱠᱚ ᱡᱚᱢᱮᱜᱼᱟ ᱱᱚᱝᱠᱟ᱾ ᱩᱱᱠᱩ ᱠᱚ ᱪᱷᱩᱴᱟᱹᱣ ᱠᱟᱱ ᱛᱟᱞᱮᱭᱟ ᱟᱹᱰᱤ ᱡᱳᱨ᱾ ᱱᱩᱜᱼᱩ ᱱᱩᱠᱩ ᱠᱟᱹᱡ ᱠᱟᱹᱡ ᱜᱤᱫᱽᱨᱟᱹ ᱟᱹᱜᱩ ᱠᱟᱛᱮ ᱟᱹᱰᱤ ᱯᱷᱟᱭᱫᱟ᱾ ᱪᱩᱨᱟᱹ ᱢᱟᱨᱟ ᱠᱚ ᱦᱟᱞᱟᱝ ᱟᱢᱟ᱾ ᱢᱟᱭᱱᱚ, ᱞᱚᱜᱚᱱ ᱫᱷᱟᱨᱟ ᱦᱟᱞᱟᱝ ᱢᱮ ᱱᱚᱜᱼᱚᱭ ᱠᱚᱫᱚ᱾ ᱟᱹᱰᱤ ᱥᱤᱵᱤᱞ ᱥᱤᱵᱤᱞ ᱜᱮᱭᱟ᱾ ᱵᱩᱞᱩᱝ ᱢᱟᱹᱨᱤᱪ ᱠᱚ ᱟᱹᱜᱩ ᱠᱟᱜ ᱵᱚᱱ᱾ ᱢᱟᱥᱮ, ᱱᱚᱣᱟ ᱵᱮᱨᱮᱞ ᱜᱮ᱾ ᱢᱤᱠᱤ, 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 ᱢᱤᱠᱤ᱾ ᱱᱩᱭ ᱡᱟᱦᱟᱸ ᱞᱮᱠᱟ ᱦᱟᱞᱟᱝ ᱮᱫ ᱱᱩᱭ ᱠᱚᱲᱟ᱾ ᱵᱟᱹᱵᱩ ᱠᱟᱱᱟᱭ, ᱵᱤᱴᱤᱭᱟᱜ ᱫᱚᱛᱚ ᱦᱚᱨᱚᱜ ᱠᱟᱜᱼᱟᱭ᱾ ᱮᱭ ᱪᱩᱱᱩ᱾ ᱱᱚᱜᱼᱚ ᱱᱚᱝᱠᱟ ᱟᱹᱰᱤ ᱥᱤᱵᱤᱞ᱾ ᱦᱟᱞᱟᱝ ᱮᱫ᱾ ᱱᱚᱣᱟ ᱫᱚ ᱵᱞᱮᱠᱵᱮᱨᱤ, ᱵᱞᱮᱠᱵᱮᱨᱤ᱾ ᱤᱛᱱᱟ, ᱤᱛᱱᱟ᱾ ᱧᱟᱢ ᱠᱟᱜ ᱟᱭ ᱠᱟᱹᱴᱤᱡ᱾ ᱚᱱᱟ ᱫᱚ ᱵᱮᱨᱮᱞ ᱜᱮᱭᱟ ᱪᱩᱱᱩ, ᱵᱮᱨᱮᱞ ᱜᱮᱭᱟ᱾ ᱱᱤᱱᱟᱹᱜ ᱵᱚᱱ ᱧᱟᱢ ᱠᱟᱜᱼᱟ᱾ ᱦᱟᱱᱟ ᱦᱟᱸᱰᱮ ᱢᱤᱫᱴᱟᱝ᱾ ᱦᱟᱯᱮ᱾ ᱮ, ᱵᱟᱯᱮ ᱥᱮᱴᱮᱨ ᱫᱟ ᱟᱹᱱᱤᱡ ᱦᱚᱸ᱾ ᱟᱨ ᱱᱟᱰᱮ ᱦᱚᱸ ᱢᱮᱱᱟᱜᱼᱟ᱾ ᱱᱚᱜᱼᱚ ᱱᱟ ᱠᱚ ᱠᱟᱹᱴᱤᱡ᱾ ᱫᱮᱠ, ᱱᱚᱜᱼᱚ ᱱᱚᱝᱠᱟ ᱜᱚᱫ ᱢᱮ ᱟᱨ ᱡᱚᱢ ᱢᱮ᱾ ᱤᱧ ᱫᱩᱧ ᱞᱟᱸᱜᱟ ᱪᱟᱵᱟᱭᱮᱱᱟ᱾ ᱱᱩᱠᱩ ᱠᱚ ᱛᱤᱭᱳᱜᱮᱫ ᱛᱟᱞᱮᱭᱟ ᱱᱚᱝᱠᱟ᱾ ᱥᱚᱠᱛᱚ ᱩᱫᱽᱜᱟᱹᱨ ᱠᱟᱱᱟ᱾ ᱫᱮᱠᱷᱟ ᱢᱮ᱾ ᱢᱟ ᱵᱟᱵᱟ, ᱱᱩᱱᱟᱹᱜ ᱵᱤᱱ ᱛᱤᱭᱳᱜ᱾ ᱠᱮᱭᱟ ᱟᱹᱵᱤᱱ ᱫᱚ? ᱟᱢ ᱫᱚ? ᱤᱧ ᱫᱚ ᱠᱟᱹᱡ ᱛᱷᱚᱲᱟ᱾ ᱢᱟᱥᱮ ᱠᱚᱢ᱾ ᱟᱨ ᱠᱟᱹᱴᱤᱡ ᱛᱷᱤᱨ ᱞᱮᱠᱷᱟᱱ ᱦᱟᱱᱮ ᱰᱷᱮᱨᱚᱜᱼᱟ ᱱᱟᱦᱟᱜ᱾ ᱚ ᱦᱚ, ᱟᱹᱰᱤ ᱰᱷᱮᱨ ᱜᱮᱢ ᱦᱟᱞᱟᱝ ᱠᱟᱜᱼᱟ᱾ ᱱᱩᱭ ᱦᱚᱸ ᱱᱚ᱾ ᱱᱚᱣᱟ ᱫᱚ ᱪᱮᱫ ᱠᱚ ᱢᱮᱛᱟᱜ ᱠᱟᱱᱟ? ᱵᱞᱮᱠᱵᱮᱨᱤ᱾ ᱟᱵᱚ ᱪᱮᱫ? ᱵᱞᱮᱠᱵᱮᱨᱤ, ᱦᱳᱭ᱾ ᱫᱚ ᱢᱮᱛᱟᱜ ᱠᱟᱱᱟᱞᱮ ᱠᱩᱫ ᱵᱮᱨᱤ, ᱵᱟᱥᱮ? ᱠᱩᱫ ᱵᱤᱞᱤ, ᱠᱩᱫ᱾ ᱠᱩᱫ ᱵᱤᱞᱤ᱾ ᱮᱭ, ᱟᱢᱟᱜ ᱩᱠᱩᱨᱮᱭᱟ? ᱢᱟᱥᱮ᱾ ᱮ ᱵᱟᱵᱟ, ᱱᱩᱜᱼᱩ ᱱᱩᱱᱟᱹᱝ ᱰᱷᱮᱨᱮ ᱛᱤᱭᱩᱜ ᱠᱟᱢ ᱵᱟ᱾ ᱢᱟᱥᱮ ᱟᱞᱟᱝ ᱤᱭᱟᱹᱭ ᱛᱟᱢ᱾ ᱤᱱᱠᱟᱹ ᱫᱷᱟᱨᱟ ᱜᱮᱞᱮ ᱛᱤᱭᱩᱜᱟ, ᱫᱟᱜ ᱨᱤᱢᱤᱞ ᱠᱚ ᱥᱮᱴᱮᱨ ᱦᱤᱡᱩᱜ ᱠᱟᱱᱟ, ᱜᱟᱲ ᱜᱩᱲᱮᱜᱼᱟ᱾ ᱢᱟ ᱛᱚᱵᱮ ᱱᱤᱝᱠᱟᱹ ᱫᱷᱟᱨᱟ ᱜᱮ ᱱᱚᱣᱟ ᱵᱞᱚᱜ ᱛᱟᱦᱮᱸ ᱠᱟᱱᱟ, ᱟᱨ ᱠᱩᱥᱤᱭᱟᱜ ᱠᱟᱱ ᱠᱷᱟᱱ ᱱᱚᱣᱟ ᱵᱞᱚᱜ ᱪᱮᱱᱮᱞ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱱᱟᱦᱟᱜ᱾ ᱫᱟᱜ ᱨᱤᱢᱤᱞ ᱠᱚ ᱥᱟᱡᱟᱣ ᱠᱟᱜᱼᱟ, ᱩᱴᱷᱟᱹᱣ ᱦᱩᱭᱩᱜᱼᱟ ᱚᱲᱟᱜ ᱥᱮᱱ, ᱵᱟᱝᱠᱷᱟᱱ ᱟᱹᱰᱤ ᱡᱷᱟᱹᱞ ᱜᱮ ᱛᱟᱞᱮᱭᱟ ᱚᱲᱟᱜ ᱵᱷᱟᱹᱭ, ᱟᱨᱦᱚᱸ ᱪᱟᱞᱟᱣ ᱦᱩᱭ ᱟᱞᱮᱭᱟ ᱱᱟᱦᱟᱜ᱾ ᱪᱚᱞᱚ, ᱪᱚᱞᱚ, ᱱᱚᱜᱼᱚ ᱱᱚᱝᱠᱟ᱾ मेरा एक सेल्फी बनाओ। ᱠᱟᱹᱴᱤᱡ ᱮ ᱯᱳᱡᱽ ᱮ ᱮᱢ ᱟᱠᱟᱫ ᱛᱟᱞᱮᱭᱟ ᱯᱷᱳᱴᱳ ᱞᱟᱹᱜᱤᱫ, ᱱᱚᱝᱠᱟ᱾ ᱟᱨ ᱢᱤᱫᱴᱮᱡ ᱵᱟᱹᱨᱩ ᱛᱟᱦᱮᱱ ᱛᱟᱞᱮᱭᱟ ᱠᱷᱣᱟᱭᱤᱥ, ᱚᱱᱟ ᱵᱟᱞᱮ ᱡᱚᱢ ᱫᱟᱲᱮᱭᱟᱫᱟ᱾ ᱡᱚᱢᱟᱞᱮ ᱦᱟᱸᱜ ᱚᱱᱟ᱾ ᱟᱨ ᱢᱤᱫ ᱫᱤᱱ ᱵᱚᱱ ᱪᱟᱞᱟᱜᱼᱟ ᱥᱮ? ᱦᱮᱸ, ᱡᱟᱹᱨᱩᱲ᱾ ᱵᱩᱞᱩᱝ ᱢᱟᱹᱨᱤᱪ ᱠᱚ ᱤᱫᱤ ᱠᱟᱛᱮ ᱞᱮ ᱪᱟᱞᱟᱜᱼᱟ᱾ ᱟᱨ ᱟᱨᱮ ᱯᱩᱨᱟᱹ ᱱᱩᱠᱩ ᱠᱷᱩᱪᱨᱟᱹ ᱴᱤᱢ ᱤᱫᱤ ᱦᱩᱭᱩᱜᱼᱟ᱾ ᱟᱹᱰᱤ ᱠᱟᱹᱢᱤ ᱨᱮᱠᱚ ᱞᱟᱜᱟᱜ ᱠᱟᱱᱟ᱾ ᱦᱟᱞᱟᱝ ᱦᱟᱞᱟᱝ ᱫᱚ ᱟᱹᱰᱤ ᱵᱷᱟᱹᱜᱤ ᱠᱚ ᱦᱟᱞᱟᱝᱮᱜᱼᱟ᱾ ᱛᱚ ᱱᱩᱠᱩ ᱫᱚ ᱵᱟᱝ ᱟᱲᱟᱜ ᱫᱚᱨᱠᱟᱨ᱾ ᱰᱟᱝ ᱠᱚ ᱤᱫᱤ ᱠᱟᱛᱮ ᱞᱮ ᱪᱟᱞᱟᱣ ᱞᱮᱱᱟ᱾ ᱟᱹᱰᱤ ᱡᱳᱨ ᱥᱤᱛᱩᱝ᱾ ᱚᱲᱟᱜ ᱨᱮ ᱟᱨᱟᱢ ᱥᱮ ᱵᱩᱞᱩᱝ ᱢᱟᱹᱨᱤᱪ ᱥᱟᱞᱟᱜ ᱡᱚᱢ ᱦᱩᱭᱩᱜᱼᱟ᱾ ᱱᱚᱝᱠᱟ ᱠᱟᱛᱮᱱ, ᱱᱚᱝᱠᱟ᱾ ᱥᱤᱡᱤᱱᱟᱞ ᱯᱷᱨᱩᱴ ᱫᱚ ᱡᱚᱢ ᱫᱚᱨᱠᱟᱨ ᱠᱟᱱ ᱜᱮᱭᱟ᱾ ᱡᱟᱦᱟᱸ ᱥᱤᱡᱤᱱ ᱨᱮᱜᱮ ᱡᱩᱫᱤ ᱡᱟᱦᱟᱱᱟᱜ, ᱢᱟᱱᱮ ᱯᱷᱚᱞ ᱯᱟᱠᱚᱲ ᱧᱟᱢᱚᱜᱼᱟ, ᱛᱤᱨᱤᱞ, ᱛᱟᱨᱚᱵ, ᱵᱟᱹᱨᱩ, ᱠᱩᱫ, ᱚᱱᱟ ᱫᱚ ᱧᱟᱢᱚᱜ ᱠᱷᱟᱱ ᱡᱚᱢ ᱫᱚᱨᱠᱟᱨ᱾ ᱟᱨ ᱵᱟᱭ ᱧᱟᱢᱚᱜ ᱠᱷᱟᱱ ᱫᱚ ᱪᱮᱫ ᱞᱮᱠᱟ ᱨᱮᱢ ᱡᱚᱢᱟ? ᱚᱱᱠᱟᱜᱮ᱾ ᱟᱨ ᱥᱟᱯᱲᱟᱣ ᱵᱟᱲᱟ ᱠᱟᱱ ᱛᱮᱞᱤᱧ ᱠᱩᱞᱦᱤ ᱫᱟᱬᱟᱱ ᱞᱮ ᱩᱰᱩᱠ ᱠᱟᱱᱟ᱾ ᱟᱨ ᱱᱩᱭ ᱵᱟᱹᱵᱩ ᱠᱚᱲᱟ ᱮᱱᱟᱝ ᱢᱟ ᱵᱟᱞᱮ ᱤᱫᱤ ᱞᱮᱫᱮᱭᱟ ᱠᱩᱫ ᱡᱚᱢ, ᱟᱨ ᱥᱚᱠᱛᱚ ᱟᱹᱲᱤᱥ ᱮᱱᱟ᱾ ᱟᱫᱚ ᱵᱷᱩᱞᱟᱹᱣ ᱠᱟᱛᱮᱫ ᱪᱚᱞᱚ ᱠᱩᱞᱦᱤ ᱫᱟᱬᱟᱱ ᱢᱮᱛᱟᱭ ᱠᱟᱹᱱᱟᱹᱧ, ᱪᱟᱞᱟᱜ ᱟᱞᱟᱝ᱾ ᱟᱫᱚ ᱦᱮᱡ ᱠᱟᱱᱟᱞᱤᱧ ᱟᱨ ᱮᱱᱟᱝᱟᱜ ᱦᱚᱨᱚᱵᱚᱨᱚ ᱵᱷᱤᱰᱤᱭᱳ ᱦᱮᱡ ᱮᱱᱟᱞᱮ ᱦᱟᱱᱛᱮ ᱠᱷᱚᱱᱟᱜ, ᱟᱨ ᱫᱟᱜ ᱮ ᱧᱩᱨ ᱞᱮᱠᱟ ᱵᱩᱡᱷᱟᱹᱣ ᱜᱚᱫᱚᱜ ᱠᱟᱱᱟ, ᱵᱟᱴ ᱵᱟᱭ ᱧᱩᱨ ᱞᱟᱜᱼᱟ᱾ ᱥᱚᱠᱛᱚ ᱢᱟᱱᱮ ᱨᱤᱢᱤᱞ ᱠᱮᱜᱼᱟᱭ, ᱟᱨ ᱩᱥᱠᱮ ᱵᱟᱫ ᱢᱤᱫ ᱵᱟᱨ ᱰᱨᱚᱯ ᱧᱩᱨ ᱞᱮᱱᱟ, ᱟᱨ ᱤᱱᱟᱹ ᱛᱟᱭᱚᱢ ᱫᱚ ᱵᱟᱭ ᱧᱩᱨ ᱞᱟᱜᱼᱟ᱾ ᱠᱮᱢᱮᱨᱟ ᱨᱮ ᱦᱤᱡᱩᱜ ᱠᱟᱱ ᱫᱚ ᱟᱹᱰᱤ ᱨᱟᱹᱥᱠᱟᱹᱜ ᱠᱟᱱᱟ ᱵᱟᱥᱮ? ᱦᱳᱭ᱾ ᱦᱳᱭ᱾ ᱪᱚᱞᱚ ᱛᱚᱵᱮ, ᱡᱚᱛᱚ ᱠᱚᱜᱮ ᱱᱤᱝᱠᱟᱹ ᱜᱮᱵᱚᱱ ᱛᱟᱦᱮᱱᱟ ᱱᱚᱣᱟ ᱵᱞᱚᱜ ᱨᱮ᱾ ᱵᱟᱭ ᱵᱟᱭ᱾ ᱵᱟᱭ ᱢᱮ᱾ ᱵᱟᱭ ᱵᱟᱭ, ᱵᱟᱭ ᱵᱟᱭ᱾